ᱡᱮ ᱢᱟᱹᱥᱤ᱾ ᱡᱚᱛᱚ ᱠᱚ ᱟᱨᱦᱚᱸ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱢᱟᱹᱥᱤ ᱧᱩᱛᱩᱢ ᱛᱤᱧ ᱟᱛᱟᱝ ᱫᱟᱨᱟᱢᱮᱫ ᱵᱚᱱ ᱠᱟᱱᱟ᱾ ᱟᱨ ᱛᱤᱦᱤᱧ ᱟᱨᱦᱚᱸ ᱟᱹᱰᱤ ᱢᱚᱡᱽ ᱥᱚᱢᱚᱭ ᱠᱟᱱᱟ ᱡᱮ ᱯᱨᱚᱵᱷᱩᱣᱟᱜ ᱠᱟᱛᱷᱟ ᱵᱚᱱ ᱟᱸᱡᱚᱢ ᱯᱟᱲᱟᱜ ᱠᱟᱱᱟ᱾ ᱚᱱᱟ ᱠᱟᱨᱚᱱ ᱛᱮ ᱤᱧ ᱦᱚᱸ ᱟᱹᱰᱤ ᱠᱩᱥᱤᱧ ᱟᱹᱭᱠᱟᱹᱣ ᱮᱫᱟ ᱡᱮ ᱟᱯᱮ ᱴᱷᱮᱱ ᱱᱚᱣᱟ ᱯᱨᱚᱵᱷᱩᱣᱟᱜ ᱠᱟᱛᱷᱟᱧ ᱟᱹᱜᱩ ᱫᱟᱲᱮᱭᱟᱜ ᱠᱟᱱ ᱠᱟᱨᱚᱱ ᱛᱮ᱾ ᱟᱨ ᱪᱮᱫᱟᱜ ᱡᱮ ᱤᱧᱟᱹᱜ ᱜᱮᱭᱟᱱ ᱥᱮ ᱤᱧᱟᱹᱜ ᱵᱩᱫᱽᱫᱷᱤ ᱛᱮ ᱥᱮ ᱤᱧᱟᱹᱜ ᱫᱟᱲᱮ ᱛᱮᱫᱚ ᱤᱧ ᱫᱚ ᱪᱮᱫ ᱦᱚᱸ ᱵᱟᱹᱧ ᱪᱮᱠᱟ ᱫᱟᱲᱮᱭᱟᱜᱼᱟ, ᱢᱮᱱᱠᱷᱟᱱ ᱤᱥᱥᱚᱨ ᱚᱠᱟ ᱞᱮᱠᱟ ᱤᱧᱮ ᱪᱟᱞᱟᱣ ᱤᱫᱤᱧ ᱠᱟᱱᱟ, ᱤᱥᱥᱚᱨ ᱪᱮᱫ ᱞᱮᱠᱟᱭ ᱜᱚᱲᱚᱣᱟᱹᱧ ᱠᱟᱱᱟ, ᱴᱷᱤᱠ ᱚᱱᱠᱟ ᱞᱮᱠᱟ ᱛᱮᱜᱮ᱾ ᱥᱳ ᱚᱱᱟ ᱠᱟᱨᱚᱱ ᱛᱮ ᱛᱤᱦᱤᱧ ᱟᱯᱮ ᱛᱤᱱᱟᱹᱜ ᱦᱚᱲ ᱱᱚᱣᱟ ᱤᱥᱥᱚᱨᱟᱜ ᱠᱟᱛᱷᱟ ᱯᱮ ᱟᱸᱡᱚᱢᱮᱫ ᱠᱟᱱ, ᱛᱚ ᱟᱯᱮ ᱤᱥᱥᱚᱨ ᱟᱯᱮ ᱵᱷᱚᱨᱟ ᱯᱮᱭᱟ ᱱᱚᱣᱟ ᱠᱟᱛᱷᱟ ᱛᱮᱜᱮ᱾ ᱠᱟᱨᱚᱱ ᱪᱮᱫᱟᱜ ᱥᱟᱹᱨᱤᱜᱮ ᱟᱵᱚᱣᱟᱜ ᱯᱨᱚᱵᱷᱩ ᱨᱮ ᱚᱠᱟᱴᱟᱜ ᱟᱵᱚᱣᱟᱜ ᱵᱤᱥᱣᱟᱹᱥ, ᱚᱠᱟᱨᱮ ᱯᱨᱚᱵᱷᱩ ᱡᱤᱥᱩ ᱢᱟᱹᱥᱤ ᱨᱮ ᱚᱠᱟᱴᱟᱜ ᱟᱵᱚᱣᱟᱜ ᱵᱤᱥᱣᱟᱹᱥ ᱦᱮᱱᱟᱜ ᱛᱟᱵᱚᱱᱟ, ᱯᱟᱹᱛᱭᱟᱹᱣ ᱛᱮᱵᱚᱱ ᱫᱚᱦᱚ ᱠᱟᱜᱼᱟ ᱡᱟᱣᱜᱮ, ᱟᱨ ᱚᱱᱟ ᱯᱟᱹᱛᱭᱟᱹᱣ ᱟᱞᱚᱵᱚᱱ, ᱵᱤᱥᱣᱟᱹᱥ ᱡᱮᱢᱚᱱ ᱟᱵᱚ ᱠᱷᱚᱱ ᱵᱟᱝ ᱩᱰᱩᱠ ᱪᱟᱞᱟᱜ, ᱡᱮᱢᱚᱱ ᱢᱟᱹᱥᱤ ᱨᱮ ᱢᱚᱡᱽ ᱯᱟᱹᱛᱭᱟᱹᱣ ᱵᱚᱱ ᱦᱩᱭ ᱫᱟᱲᱮᱭᱟᱜ᱾ ᱟᱨ ᱛᱤᱦᱤᱧ ᱟᱨᱦᱚᱸ ᱵᱚᱱ ᱜᱟᱞᱢᱟᱨᱟᱣᱟ ᱡᱮ ᱱᱚᱰᱮ ᱯᱟᱹᱛᱭᱟᱹᱣ ᱫᱚ ᱱᱚᱝᱠᱟᱱᱟᱜ ᱠᱟᱱᱟ ᱡᱮ ᱢᱤᱫᱴᱮᱡ ᱪᱟᱹᱵᱷᱤ ᱞᱮᱠᱟᱱᱟᱜ ᱠᱟᱱᱟ᱾ ᱦᱮᱸ? ᱪᱮᱫ ᱞᱮᱠᱟ ᱡᱮ ᱪᱮᱫ ᱞᱮᱠᱟᱧ ᱢᱮᱱᱟ, ᱪᱟᱹᱵᱷᱤ ᱡᱩᱫᱤ ᱵᱟᱝ ᱛᱟᱦᱮᱱ ᱠᱷᱟᱡ ᱛᱟᱞᱟ ᱵᱟᱝ ᱡᱷᱤᱡᱚᱜᱼᱟ᱾ ᱛᱚ ᱚᱱᱟ ᱛᱟᱞᱟ ᱢᱮᱱᱟᱜ ᱠᱷᱟᱡ ᱛᱚ ᱪᱟᱹᱵᱷᱤ ᱦᱚᱸ ᱛᱟᱦᱮᱱ ᱡᱟᱹᱨᱩᱲᱟ᱾ ᱟᱨ ᱡᱩᱫᱤ ᱛᱟᱞᱟ ᱡᱩᱫᱤ ᱢᱮᱱᱟᱜᱼᱟ ᱠᱤᱱᱛᱩ ᱪᱟᱹᱵᱷᱤ ᱡᱩᱫᱤ ᱵᱟᱹᱱᱩᱜ ᱠᱷᱟᱱ ᱛᱚ ᱚᱱᱟ ᱛᱟᱞᱟ ᱫᱚ ᱵᱟᱝ ᱡᱷᱤᱡᱚᱜᱼᱟ᱾ ᱯᱨᱚᱵᱷᱩ ᱨᱮ ᱚᱱᱟ ᱠᱟᱛᱮ ᱟᱵᱚᱣᱟᱜ ᱵᱤᱥᱣᱟᱹᱥ ᱡᱩᱫᱤ ᱵᱟᱹᱱᱩᱜ ᱛᱟᱵᱚᱱ ᱠᱷᱟᱱ ᱛᱚ ᱠᱚᱭ ᱡᱚᱝ ᱨᱮᱭᱟᱜ ᱮᱱᱥᱟᱨ ᱵᱟᱝ ᱧᱟᱢᱚᱜᱼᱟ᱾ ᱚᱱᱟᱛᱮ ᱠᱚᱭ ᱡᱚᱝ ᱚᱠᱚᱭ ᱯᱨᱚᱵᱷᱩ ᱨᱮ ᱵᱤᱥᱣᱟᱹᱥ ᱠᱟᱱ ᱦᱚᱲ ᱡᱟᱣᱜᱮ ᱚᱱᱟ ᱵᱤᱥᱣᱟᱹᱥ ᱫᱚᱦᱚᱭ ᱦᱩᱭᱩᱜᱼᱟ᱾ ᱛᱚᱵᱮ ᱵᱤᱥᱣᱟᱹᱥ ᱛᱮ ᱚᱠᱟ ᱠᱚ ᱠᱚᱭᱟ ᱚᱱᱟ ᱠᱚᱭ ᱨᱩᱣᱟᱹᱲ ᱫᱚ ᱟᱸᱡᱚᱢᱚᱜᱼᱟ, ᱚᱱᱟ ᱨᱚᱲ ᱨᱩᱣᱟᱹᱲ ᱧᱟᱢᱚᱜᱼᱟ᱾ ᱚᱱᱟᱛᱮ ᱵᱤᱥᱣᱟᱹᱥ ᱛᱮ ᱠᱚᱭᱟᱜ ᱜᱮ᱾ ᱚᱱᱟᱛᱮ ᱟᱭᱢᱟ ᱫᱷᱟᱣ ᱢᱤᱫᱴᱮᱡ ᱨᱩᱜᱤ ᱡᱤᱥᱩ ᱢᱟᱹᱥᱤ ᱴᱷᱮᱡ ᱟᱹᱜᱩ ᱞᱮᱫᱮᱭᱟ᱾ ᱢᱤᱫᱴᱮᱡ ᱵᱟᱭᱵᱮᱞ ᱵᱚᱱ ᱧᱮᱞ ᱫᱟᱲᱮᱭᱟᱜᱼᱟ, ᱚᱸᱰᱮ ᱦᱚᱸ ᱩᱱ ᱥᱚᱢᱚᱭ ᱢᱮᱱ ᱞᱮᱫᱟ ᱡᱮ, "ᱯᱨᱚᱵᱷᱩ, ᱜᱚᱲᱚᱣᱟᱹᱧ ᱢᱮ, ᱤᱧ ᱨᱮᱱ ᱜᱤᱫᱽᱨᱟᱹᱭ ᱨᱩᱣᱟᱹᱜ ᱠᱟᱱᱟᱭ, ᱟᱨ ᱢᱟ ᱵᱩᱜᱤ ᱠᱟᱭ ᱢᱮ" ᱢᱮᱱᱛᱮ᱾ ᱟᱨ ᱩᱱᱨᱮ ᱡᱤᱥᱩᱭ ᱢᱮᱛᱟᱣ ᱛᱟᱦᱮᱸᱜᱼᱟ, "ᱪᱮᱫ ᱟᱢ ᱯᱟᱹᱛᱭᱟᱹᱜ ᱠᱟᱱᱟ ᱡᱮ ᱤᱧ ᱵᱮᱥ ᱫᱟᱲᱮ ᱢᱮᱱᱛᱮ?" ᱩᱱᱤ ᱦᱚᱲᱮ ᱢᱮᱱ ᱠᱮᱫᱟ, "ᱦᱮᱸ ᱯᱨᱚᱵᱷᱩ, ᱤᱧ ᱯᱟᱹᱛᱭᱟᱹᱜ ᱠᱟᱱ ᱜᱮᱭᱟ, ᱟᱢ ᱫᱚᱢ ᱵᱮᱥ ᱫᱟᱲᱮ ᱢᱮᱱᱛᱮ᱾" ᱛᱟᱭᱚᱢ ᱛᱮ, "ᱴᱷᱤᱠ ᱜᱮᱭᱟ, ᱟᱢᱟᱜ ᱯᱟᱹᱛᱭᱟᱹᱣ ᱞᱮᱠᱟ ᱜᱮ ᱦᱩᱭᱩᱜ ᱛᱟᱢᱟ, ᱟᱢᱟᱜ ᱵᱤᱥᱣᱟᱹᱥ ᱞᱮᱠᱟ ᱜᱮ ᱦᱩᱭᱩᱜ ᱢᱟ᱾" ᱥᱟᱹᱨᱤᱜᱮ, ᱟᱨ ᱚᱱᱠᱟ ᱟᱭᱢᱟ ᱫᱷᱟᱣ ᱚᱱᱠᱟ ᱨᱩᱜᱤ ᱦᱚᱲᱮ ᱵᱮᱥ ᱞᱮᱫ ᱠᱚᱣᱟ᱾ ᱟᱨ ᱩᱱᱨᱮ ᱡᱤᱥᱩ ᱢᱩᱪᱟᱹᱫ ᱨᱮ ᱢᱮᱛᱟᱜ ᱠᱟᱱ ᱛᱟᱦᱮᱸᱜᱼᱟ ᱡᱮ, "ᱟᱢᱟᱜ ᱯᱟᱹᱛᱭᱟᱹᱣ ᱜᱮ ᱟᱢ ᱫᱚᱭ ᱵᱩᱜᱤ ᱠᱮᱫ ᱢᱮᱭᱟ᱾" ᱥᱟᱹᱨᱤᱜᱮ ᱵᱚᱭᱦᱟ ᱠᱚ, ᱚᱱᱟᱛᱮ ᱟᱵᱚᱣᱟᱜ ᱵᱤᱥᱣᱟᱹᱥ ᱟᱹᱰᱤ ᱛᱟᱦᱮᱱ ᱡᱟᱹᱨᱩᱲᱟ, ᱠᱟᱨᱚᱱ ᱟᱵᱚᱨᱮᱱ ᱡᱤᱥᱩ ᱢᱟᱹᱥᱤ ᱟᱹᱰᱤ ᱢᱟᱨᱟᱝ ᱟᱭ ᱟᱨ ᱩᱱᱤ ᱫᱚ ᱵᱟᱝ ᱵᱚᱫᱚᱞᱤᱡ ᱤᱥᱥᱚᱨ ᱠᱟᱱ ᱛᱟᱵᱚᱱᱟᱭ᱾ ᱩᱱᱤ ᱡᱤᱥᱩ ᱢᱟᱹᱥᱤ ᱫᱚ ᱛᱤᱥ ᱦᱚᱸ ᱵᱟᱭ ᱵᱚᱫᱚᱞᱚᱜᱼᱟ, ᱵᱟᱭ ᱪᱮᱧᱡᱚᱜᱼᱟ, ᱩᱱᱤ ᱫᱚ ᱥᱮᱢ ᱜᱮᱭᱟᱭ, ᱢᱤᱫ ᱜᱮ ᱛᱟᱦᱮᱱᱟ, ᱚᱱᱠᱟᱱ ᱜᱮ ᱛᱟᱦᱮᱱᱟ, ᱩᱱᱤ ᱵᱟᱭ ᱵᱚᱫᱚᱞᱚᱜᱼᱟ, ᱩᱱᱤᱭᱟᱜ ᱰᱤᱥᱤᱥᱚᱱ ᱦᱚᱸ ᱵᱟᱭ ᱪᱮᱧᱡᱟ᱾ ᱢᱮᱱᱠᱷᱟᱱ ᱡᱤᱥᱩ ᱢᱟᱹᱥᱤ ᱫᱚ ᱛᱤᱦᱤᱧ ᱟᱨ ᱜᱟᱯᱟ ᱡᱟᱣᱜᱮ ᱩᱱᱤ ᱫᱚ ᱢᱤᱫ ᱜᱮᱭᱟᱭ᱾ ᱚᱱᱟ ᱠᱟᱨᱚᱱ ᱱᱚᱰᱮ ᱤᱵᱨᱤ ᱠᱚ ᱨᱮᱭᱟᱜ 13 ᱦᱟᱹᱴᱤᱧ ᱨᱮᱭᱟᱜ ᱡᱩᱫᱤ 8 ᱨᱮᱵᱚᱱ ᱯᱟᱲᱦᱟᱣ ᱞᱮᱠᱷᱟᱱ ᱵᱚᱱ ᱵᱩᱡᱷᱟᱹᱣᱟ᱾ ᱱᱚᱰᱮ ᱢᱮᱱᱫᱟ, ᱡᱤᱥᱩ ᱢᱟᱹᱥᱤ ᱫᱚ ᱦᱚᱞᱟ ᱟᱨ ᱛᱤᱦᱤᱧ ᱤᱱᱤ ᱠᱟᱱ ᱜᱮᱭᱟᱭ, ᱦᱮᱸ, ᱡᱟᱭᱡᱩᱜᱽ ᱦᱟᱹᱵᱤᱡ᱾ Praise the Lord. ᱟᱨ ᱩᱱᱤ ᱡᱤᱥᱩ ᱢᱟᱹᱥᱤ ᱫᱚ ᱦᱚᱞᱟ ᱟᱨ ᱛᱤᱦᱤᱧ ᱤᱱᱤ ᱠᱟᱱ ᱜᱮᱭᱟᱭ, ᱦᱮᱸ, ᱡᱟᱭᱡᱩᱜᱽ ᱦᱟᱹᱵᱤᱡ ᱜᱮ ᱵᱟᱭ ᱵᱚᱫᱚᱞᱚᱜᱼᱟ᱾ ᱩᱱᱤ ᱢᱟᱹᱥᱤ ᱫᱚ ᱪᱮᱫ ᱦᱚᱸ ᱵᱟᱭ ᱪᱮᱧᱡᱚᱜᱼᱟ᱾ ᱛᱚ ᱩᱱᱤ ᱫᱚ ᱥᱮᱢ ᱜᱮᱭᱟ᱾ ᱚᱱᱟ ᱠᱟᱨᱚᱱ ᱛᱮ ᱩᱱᱤ ᱦᱚᱸ, ᱚᱱᱟ ᱫᱚ ᱩᱱᱤ ᱨᱮ ᱟᱵᱚᱣᱟᱜ ᱵᱤᱥᱣᱟᱹᱥ ᱯᱟᱹᱛᱭᱟᱹᱣ ᱚᱠᱟᱴᱟᱜ ᱢᱮᱱᱟᱜᱼᱟ ᱟᱨ ᱯᱟᱹᱛᱭᱟᱹᱣ ᱛᱮ ᱚᱠᱟᱴᱟᱜ ᱯᱨᱚᱵᱷᱩ ᱴᱷᱮᱱ ᱵᱚᱱ ᱠᱚᱭ, ᱚᱱᱟ ᱫᱚ ᱡᱟᱹᱨᱩᱲᱮ ᱮᱢᱟ ᱵᱚᱱ ᱜᱮᱭᱟ᱾ ᱛᱚ ᱱᱚᱰᱮ ᱟᱨᱦᱚᱸ ᱢᱤᱫᱴᱮᱡ ᱠᱟᱛᱷᱟ ᱵᱟᱭᱵᱮᱞ ᱨᱮᱭᱟᱜ ᱵᱷᱟᱨᱥ ᱡᱩᱫᱤ ᱵᱚᱱ ᱧᱮᱞ ᱞᱮᱠᱷᱟᱱ, ᱱᱚᱰᱮ ᱵᱚᱱ ᱧᱮᱞ ᱫᱟᱲᱮᱭᱟᱜ ᱠᱟᱱᱟ ᱜᱟᱞᱟᱛᱤ ᱠᱚ ᱨᱮᱭᱟᱜ ᱯᱩᱛᱷᱤ ᱨᱮ 2 ᱨᱮᱭᱟᱜ 20 ᱨᱮ, ᱟᱨ ᱱᱚᱰᱮ ᱢᱮᱱᱫᱟ ᱡᱮ, ᱢᱟᱹᱥᱤ ᱛᱩᱞᱩᱡ ᱤᱧ ᱠᱩᱨᱩᱥ ᱟᱠᱟᱱᱟ, ᱡᱤᱣᱮᱫ ᱜᱮ ᱢᱤᱱᱟᱹᱧᱟ ᱤᱧ, ᱟᱫᱚ ᱟᱨ ᱫᱚ ᱵᱟᱝ, ᱢᱮᱱᱠᱷᱟᱱ ᱢᱟᱹᱥᱤ ᱜᱮ ᱤᱧ ᱨᱮ ᱡᱤᱣᱮᱫ ᱮ ᱛᱟᱦᱮᱱ ᱠᱟᱱᱟ᱾ ᱟᱨ ᱱᱤᱛ ᱡᱤᱞ ᱨᱮ ᱡᱤᱣᱮᱫ ᱤᱧ ᱛᱟᱦᱮᱱ ᱠᱟᱱᱟᱜ ᱫᱚ ᱤᱥᱥᱚᱨ ᱨᱮᱱ ᱦᱚᱯᱚᱱ ᱞᱟᱹᱜᱤᱫ ᱯᱟᱹᱛᱭᱟᱹᱣ ᱛᱮ ᱡᱤᱣᱮᱫ ᱟᱠᱟᱱ ᱤᱧ ᱛᱟᱦᱮᱱ ᱠᱟᱱᱟ᱾ ᱚᱱᱮ ᱩᱱᱤᱭᱮ ᱫᱩᱞᱟᱹᱲ ᱠᱤᱫᱤᱧ ᱟᱨ ᱤᱧ ᱞᱟᱹᱜᱤᱫ ᱟᱯᱱᱟᱨᱮ ᱮᱢᱮᱱ᱾ Praise the Lord. ᱱᱚᱣᱟ ᱫᱚ ᱯᱟᱹᱣᱩᱞ ᱟᱯᱚᱥᱛᱚᱞ ᱚᱱᱠᱟ ᱱᱚᱰᱮ ᱢᱮᱱᱫᱟ ᱡᱮ ᱢᱟᱹᱥᱤ ᱫᱚ ᱤᱧ ᱨᱮ, ᱢᱟᱹᱥᱤ ᱛᱩᱞᱩᱡ ᱤᱧ ᱠᱩᱨᱩᱥ ᱱᱟ, ᱦᱮᱸ? ᱡᱤᱣᱮᱫ ᱜᱮᱧ ᱢᱤᱱᱟᱹᱧᱟ, ᱤᱧ ᱫᱚ ᱟᱨ ᱫᱚ ᱵᱟᱝ, ᱢᱮᱱᱠᱷᱟᱱ ᱢᱟᱹᱥᱤ ᱜᱮ᱾ ᱚᱱᱟ ᱠᱟᱛᱮ ᱯᱟᱹᱣᱩᱞ ᱟᱯᱚᱥᱛᱚᱞ ᱢᱮᱱᱫᱟ ᱡᱮ ᱢᱟᱹᱥᱤ ᱨᱮ ᱤᱧ ᱫᱩᱧ ᱜᱚᱡ ᱮᱱᱟ ᱟᱨ ᱢᱟᱹᱥᱤ ᱤᱧ ᱨᱮ ᱢᱮᱱᱟᱭᱟ, ᱢᱟᱹᱥᱤ ᱤᱧ ᱨᱮ ᱡᱤᱣᱮᱫ ᱟᱠᱟᱱᱟ᱾ ᱛᱚ ᱟᱨ ᱚᱱᱟ ᱠᱟᱨᱚᱱ ᱛᱮ ᱟᱵᱚ ᱱᱚᱣᱟ ᱡᱤᱭᱚᱱ ᱚᱠᱟᱴᱟᱜ ᱵᱚᱱ ᱧᱟᱢ ᱠᱮᱫ, ᱱᱚᱣᱟ ᱫᱚ ᱢᱟᱹᱥᱤ ᱦᱚᱛᱮ ᱛᱮᱜᱮ ᱵᱚᱱ ᱧᱟᱢ ᱠᱮᱫᱟ, ᱩᱱᱤ ᱜᱮ ᱟᱵᱚ ᱨᱮ ᱡᱤᱣᱮᱫ ᱟᱠᱟᱱᱟ᱾ ᱟᱨ ᱛᱤᱱᱨᱮ ᱟᱵᱚ ᱡᱤᱥᱩ ᱵᱚᱱ ᱟᱛᱟᱝ ᱮᱭᱟ, ᱩᱱᱨᱮ ᱟᱵᱚ ᱵᱚᱱ ᱯᱟᱹᱛᱭᱟᱹᱜᱼᱟ ᱟᱨ ᱵᱚᱱ, ᱩᱱ ᱦᱤᱞᱳᱜ ᱟᱵᱚ ᱵᱚᱱ ᱟᱛᱟᱝ ᱮᱭᱟ ᱡᱤᱥᱩ ᱢᱟᱹᱥᱤ, ᱛᱚ ᱩᱱᱨᱮ ᱟᱨ ᱟᱵᱚᱣᱟᱜ ᱵᱟᱯᱛᱤᱥᱢᱟ ᱠᱚ ᱦᱩᱭᱩᱜᱼᱟ, ᱟᱨ ᱩᱱᱨᱮ ᱟᱵᱚ ᱯᱟᱯ ᱨᱮᱵᱚᱱ ᱜᱚᱡᱚᱜ ᱠᱟᱱᱟ᱾ ᱯᱟᱯ ᱨᱮ ᱠᱟᱹᱭ ᱨᱮᱵᱚᱱ ᱜᱚᱡᱚᱜ ᱠᱟᱱᱟ, ᱚᱱᱟ ᱛᱮᱵᱚᱱ ᱛᱚᱯᱟᱭᱮᱫᱟ, ᱟᱨ ᱟᱵᱚ ᱱᱟᱣᱟᱱᱛᱮ ᱡᱟᱱᱟᱢᱟᱱᱛᱮ ᱵᱚᱱ ᱨᱟᱠᱟᱵ ᱦᱤᱡᱩᱜ ᱠᱟᱱᱟ, ᱟᱨ ᱱᱟᱣᱟ ᱥᱤᱨᱡᱚᱱ ᱵᱚᱱ ᱦᱩᱭᱩᱜ ᱠᱟᱱᱟ᱾ ᱚᱱᱟ ᱠᱟᱨᱚᱱᱛᱮ ᱟᱵᱚ ᱦᱚᱸ ᱢᱟᱹᱥᱤ ᱞᱟᱹᱜᱤᱫ ᱵᱚᱱ ᱛᱟᱦᱮᱱᱟ, ᱢᱟᱛᱨᱚ ᱩᱱᱤ ᱥᱮᱣᱟᱭᱟᱵᱚᱱ, ᱩᱱᱤ ᱵᱚᱱ ᱠᱩᱥᱤ ᱦᱚᱪᱚᱭᱮᱭᱟ᱾ ᱛᱤᱱᱟᱹᱜ ᱩᱱᱤ ᱵᱚᱱ ᱠᱩᱥᱤ ᱦᱚᱪᱚᱭᱮᱭᱟ, ᱤᱱᱟᱹᱜ ᱜᱮ ᱩᱱᱤ ᱦᱚᱸ ᱟᱵᱚᱭ ᱠᱩᱥᱤ ᱦᱚᱪᱚ ᱵᱚᱱᱟ᱾ ᱛᱚ ᱚᱱᱟ ᱠᱟᱨᱚᱱ ᱛᱮ ᱱᱚᱰᱮ ᱵᱟᱭᱵᱮᱞ, ᱠᱟᱨᱚᱱ ᱪᱮᱫᱟᱜ ᱩᱱᱤᱭᱮ ᱫᱩᱞᱟᱹᱲ ᱠᱤᱫᱤᱧ ᱟᱨ ᱤᱧ ᱞᱟᱹᱜᱤᱫ ᱟᱯᱱᱟᱨᱮ ᱮᱢᱮᱱ᱾ ᱥᱟᱹᱨᱤᱜᱮ ᱢᱟᱹᱥᱤ ᱟᱵᱚ ᱱᱚᱝᱠᱟᱭ ᱫᱩᱞᱟᱹᱲ ᱠᱮᱫ ᱵᱚᱱᱟ, ᱟᱡ ᱠᱨᱩᱥ ᱨᱮ ᱪᱟᱞᱟᱣᱱᱟ ᱟᱨ ᱟᱵᱚᱭ ᱵᱟᱧᱪᱟᱣ ᱠᱮᱫ ᱵᱚᱱᱟ᱾ ᱟᱵᱚ ᱜᱚᱡᱚᱜ ᱞᱟᱜᱟᱣ ᱡᱟᱹᱨᱩᱲ ᱛᱟᱦᱮᱸ ᱠᱟᱱᱟ, ᱟᱵᱚ ᱜᱚᱡᱚᱜ ᱡᱟᱭᱜᱟ ᱨᱮ ᱟᱡ ᱮ ᱜᱚᱡ ᱮᱱᱟ, ᱢᱮᱱᱠᱷᱟᱱ ᱟᱵᱚ ᱫᱚ ᱵᱟᱭ ᱜᱚᱡ ᱦᱚᱪᱚᱣᱟᱜ ᱵᱚᱱᱟ, ᱟᱵᱚ ᱫᱚᱭ ᱡᱤᱣᱮᱫ ᱠᱮᱫ ᱵᱚᱱᱟ᱾ ᱟᱨ ᱚᱱᱟ ᱠᱟᱨᱚᱱ ᱛᱮ ᱡᱤᱥᱩ ᱢᱟᱹᱥᱤ ᱟᱵᱚ ᱥᱟᱨᱦᱟᱣᱮ ᱦᱩᱭᱩᱜᱼᱟ, ᱚᱱᱟ ᱧᱩᱛᱩᱢ ᱛᱮ ᱯᱨᱚᱵᱷᱩ ᱟᱵᱚ ᱜᱩᱱ ᱢᱟᱱᱟᱣ ᱡᱚᱦᱟᱨᱮ ᱦᱩᱭᱩᱜᱼᱟ᱾ ᱟᱨ ᱢᱟᱹᱥᱤᱭᱟᱜ ᱤᱪᱪᱷᱟ ᱱᱚᱣᱟ ᱠᱟᱱᱟ, ᱡᱮᱢᱚᱱ ᱟᱵᱚ ᱤᱥᱚᱨᱟᱜ ᱠᱟᱛᱷᱟ ᱵᱚᱱ ᱟᱸᱡᱚᱢ, ᱩᱱᱤᱭᱟᱜ ᱠᱟᱛᱷᱟ ᱵᱚᱱ ᱟᱸᱡᱚᱢ, ᱠᱟᱨᱚᱱ ᱛᱤᱱᱟᱹᱜ ᱟᱵᱚ ᱢᱟᱹᱥᱤᱭᱟᱜ ᱠᱟᱛᱷᱟ ᱵᱚᱱ ᱟᱸᱡᱚᱢᱟ, ᱤᱱᱟᱹᱜ ᱜᱮ ᱟᱵᱚᱣᱟᱜ ᱯᱟᱹᱛᱭᱟᱹᱣ ᱢᱚᱡᱚᱜ ᱛᱟᱵᱚᱱᱟ ᱟᱨ ᱢᱚᱡᱽ ᱵᱤᱥᱣᱟᱹᱥᱤ ᱵᱚᱱ ᱦᱩᱭᱩᱜᱼᱟ᱾ ᱚᱱᱟᱛᱮ ᱟᱵᱚ ᱤᱥᱚᱨᱟᱜ ᱠᱟᱛᱷᱟ ᱟᱸᱡᱚᱢ ᱦᱩᱭᱩᱜ ᱛᱟᱵᱚᱱᱟ᱾ ᱟᱨ ᱨᱳᱢᱤᱭᱳ ᱠᱚ ᱨᱮᱭᱟᱜ 10 ᱨᱮᱭᱟᱜ 17 ᱨᱮ ᱢᱮᱱᱫᱟ ᱡᱮ ᱛᱤᱱᱟᱹᱜ ᱵᱚᱱ ᱟᱸᱡᱚᱢᱟ, ᱟᱵᱚ ᱟᱸᱡᱚᱢ ᱛᱮᱜᱮ ᱯᱟᱹᱛᱭᱟᱹᱣ ᱫᱚ ᱢᱚᱡᱚᱜ ᱛᱟᱵᱚᱱᱟ᱾ ᱥᱚ ᱚᱱᱟ ᱠᱟᱨᱚᱱ ᱛᱮ ᱵᱚᱭᱦᱟ ᱢᱤᱥᱨᱟ ᱠᱚ, ᱟᱵᱚ ᱤᱥᱚᱨ ᱠᱟᱛᱷᱟ ᱟᱸᱡᱚᱢ ᱟᱹᱰᱤ ᱡᱟᱹᱨᱩᱲ ᱛᱟᱵᱚᱱᱟ᱾ ᱟᱨ ᱟᱵᱚ ᱚᱱᱛᱚᱨ ᱡᱷᱤᱡ ᱦᱩᱭᱩᱜᱼᱟ, ᱟᱵᱚᱣᱟᱜ ᱢᱚᱱ ᱠᱚ ᱡᱷᱤᱡ ᱦᱩᱭᱩᱜᱼᱟ, ᱚᱱᱛᱚᱨ ᱠᱚ ᱡᱷᱤᱡ ᱦᱩᱭᱩᱜᱼᱟ᱾ ᱟᱨ ᱱᱚᱣᱟ ᱚᱱᱛᱚᱨ ᱢᱟᱹᱥᱤ ᱞᱟᱹᱜᱤᱫ ᱚᱱᱛᱚᱨ ᱡᱷᱤᱡ ᱦᱩᱭᱩᱜᱼᱟ᱾ ᱵᱟᱭᱵᱮᱞ ᱮ ᱢᱮᱱᱫᱟ, "ᱤᱧ ᱫᱩᱣᱟᱹᱨ ᱨᱮ ᱛᱤᱸᱜᱩ ᱟᱠᱟᱱᱟᱹᱧ ᱟᱨᱤᱧ ᱴᱷᱚᱜ ᱴᱷᱚᱜ ᱫᱟ, ᱡᱩᱫᱤ ᱡᱟᱦᱟᱸᱭ ᱡᱩᱫᱤ ᱤᱧᱟᱹᱜ ᱟᱲᱟᱝ ᱟᱸᱡᱚᱢᱮᱫ ᱠᱟᱱ ᱠᱷᱟᱡ, ᱛᱚ ᱢᱚᱱ ᱫᱚ, ᱟᱨ ᱫᱩᱣᱟᱹᱨ ᱮ ᱡᱷᱤᱡ ᱢᱟ, ᱟᱨ ᱫᱩᱣᱟᱹᱨ ᱮ ᱡᱷᱤᱡ ᱞᱮᱠᱷᱟᱡ ᱩᱱᱤᱭᱟᱜ ᱵᱷᱤᱛᱤᱨ ᱜᱷᱟᱨᱚᱸᱡᱽ ᱨᱤᱧ ᱵᱚᱞᱚᱜᱼᱟ᱾" ᱴᱷᱤᱠ ᱚᱱᱠᱟ ᱛᱮᱜᱮ ᱟᱵᱚ ᱚᱱᱛᱚᱨ ᱨᱮᱭᱟᱜ ᱫᱩᱣᱟᱹᱨ ᱡᱩᱫᱤ ᱵᱚᱱ ᱡᱷᱤᱡ ᱞᱮᱠᱷᱟᱡ ᱢᱟᱹᱥᱤ ᱞᱟᱹᱜᱤᱫ ᱛᱮ, ᱛᱚ ᱥᱟᱹᱨᱤᱜᱮ ᱟᱵᱚᱣᱟᱜ ᱚᱱᱛᱚᱨ ᱨᱮ ᱢᱟᱹᱥᱤ ᱦᱤᱡᱩᱜᱼᱟ᱾ ᱛᱤᱨᱮ ᱢᱟᱹᱥᱤ ᱡᱤᱥᱩ ᱢᱟᱹᱥᱤ ᱦᱤᱡᱩᱜᱼᱟ, ᱟᱵᱚ ᱵᱷᱤᱛᱤᱨ ᱨᱮ ᱚᱠᱟᱴᱟᱜ ᱥᱟᱱᱛᱤ ᱵᱟᱹᱱᱩᱜᱼᱟ, ᱨᱩᱣᱟᱹ ᱦᱟᱹᱥᱩ ᱠᱚ ᱢᱮᱱᱟᱜᱼᱟ, ᱪᱮᱫ ᱠᱚᱪᱚᱝ ᱦᱚᱭᱛᱮ ᱟᱭᱢᱟ ᱞᱮᱠᱟ ᱢᱮᱱᱟᱜᱼᱟ, ᱚᱱᱟ ᱚᱥᱟᱱᱛᱤ ᱠᱚ ᱩᱰᱩᱠ ᱪᱟᱞᱟᱜᱼᱟ, ᱵᱮᱢᱟᱨ ᱩᱰᱩᱠ ᱪᱟᱞᱟᱜᱼᱟ, ᱢᱮᱱᱠᱷᱟᱱ ᱟᱡ ᱥᱟᱱᱛᱤ ᱛᱮ ᱵᱚᱱ ᱯᱮᱨᱮᱡᱚᱜ ᱠᱟᱱᱟ, ᱠᱟᱨᱚᱱ ᱥᱟᱱᱛᱤ ᱨᱟᱡᱽᱠᱩᱢᱟᱨ ᱯᱨᱚᱵᱷᱩ ᱡᱤᱥᱩ ᱢᱟᱹᱥᱤ ᱠᱟᱱᱟᱭ᱾ ᱦᱟᱞᱮᱞᱩᱭᱟ᱾ ᱚᱱᱟ ᱟᱨ ᱢᱤᱫᱴᱮᱡ ᱵᱟᱭᱵᱮᱞ ᱵᱷᱟᱨᱥ ᱵᱚᱱ ᱧᱮᱞᱟ, ᱠᱟᱹᱦᱤᱛᱩᱠ ᱠᱚ ᱨᱮᱭᱟᱜ 4 ᱨᱮᱭᱟᱜ 20 ᱠᱷᱚᱱ ᱵᱚᱱ ᱯᱟᱲᱦᱟᱣᱟ᱾ ᱱᱚᱰᱮ ᱢᱮᱱᱫᱟ ᱡᱮ, "ᱮ ᱵᱟᱹᱵᱩ, ᱤᱧᱟᱹᱜ ᱠᱟᱛᱷᱟ ᱠᱚ ᱟᱛᱮᱱ ᱛᱤᱧ ᱢᱮ, ᱤᱧᱟᱹᱜ ᱨᱚᱲ ᱥᱮᱫ ᱞᱩᱛᱩᱨ ᱚᱰᱟᱣ ᱛᱟᱢ᱾ ᱚᱱᱟ ᱠᱚᱫᱚ ᱟᱢ ᱢᱮᱫ ᱥᱟᱢᱟᱝ ᱠᱷᱚᱱ ᱟᱞᱚ ᱥᱟᱦᱟᱲᱚᱜ ᱢᱟ, ᱟᱢᱟᱜ ᱢᱚᱱ ᱵᱷᱤᱛᱨᱤ ᱨᱮ ᱚᱱᱟ ᱠᱚᱫᱚ ᱵᱟᱭ ᱫᱚᱦᱚᱭ ᱢᱮ᱾ ᱮᱱᱛᱮ ᱚᱱᱟ ᱠᱚᱫᱚ ᱡᱤᱭᱚᱱ ᱠᱟᱱᱟ, ᱚᱱᱟ ᱠᱚᱭ ᱧᱟᱢᱮᱫ ᱠᱟᱱ ᱦᱚᱲ ᱞᱟᱹᱜᱤᱫ, ᱟᱨ ᱵᱩᱜᱤᱭᱟᱜ ᱠᱚᱜᱮ ᱩᱱᱤᱭᱟᱜ ᱜᱚᱴᱟ ᱦᱚᱲᱢᱚ ᱞᱟᱹᱜᱤᱫ᱾ Praise the Lord. ᱥᱚ ᱚᱱᱟᱛᱮ ᱢᱮᱱᱫᱟ ᱡᱮ ᱵᱟᱭᱵᱮᱞ ᱪᱮᱫ ᱢᱮᱱᱫᱟ? ᱮ ᱵᱟᱹᱵᱩ, ᱤᱧᱟᱹᱜ ᱠᱟᱛᱷᱟ ᱠᱚ ᱟᱛᱮᱱ ᱛᱤᱧ ᱢᱮ᱾ ᱤᱥᱚᱨ ᱠᱟᱛᱷᱟ ᱟᱛᱮᱱ ᱦᱩᱭᱩᱜᱼᱟ᱾ ᱩᱱᱤᱭᱟᱜ ᱯᱨᱚᱵᱷᱩ ᱢᱟᱥᱤ ᱟᱵᱚ ᱞᱩᱛᱩᱨ ᱫᱚ ᱤᱥᱚᱨ ᱠᱟᱛᱷᱟ ᱥᱮᱫ ᱦᱩᱭᱩᱜ ᱡᱟᱹᱨᱩᱲᱟ᱾ ᱟᱨ ᱤᱥᱚᱨ ᱟᱲᱟᱝ ᱥᱮᱫ ᱵᱚᱱ ᱞᱩᱛᱩᱨ ᱫᱚ ᱡᱷᱤᱡ ᱦᱩᱭᱩᱜᱼᱟ᱾ ᱟᱨ ᱚᱱᱟ ᱠᱚ ᱟᱢᱟᱜ ᱢᱮᱫ ᱥᱟᱢᱟᱝ ᱠᱷᱚᱡ ᱟᱞᱚᱢ ᱚᱪᱚᱜ ᱦᱚᱪᱚᱣᱟᱜᱼᱟ᱾ ᱚᱱᱟ ᱫᱚ ᱚᱱᱛᱚᱨ ᱨᱮ ᱫᱚᱦᱚᱭ ᱢᱮ᱾ ᱟᱢᱟᱜ ᱢᱚᱱ ᱚᱱᱛᱚᱨ ᱵᱷᱤᱛᱤᱨ ᱨᱮ, ᱟᱢᱟᱜ ᱚᱱᱛᱚᱨ ᱵᱷᱤᱛᱤᱨ ᱨᱮ ᱚᱱᱟ ᱨᱮᱵᱮᱫ ᱢᱮ, ᱤᱥᱚᱨ ᱠᱟᱛᱷᱟ ᱠᱚ᱾ ᱠᱟᱨᱚᱱ ᱱᱚᱣᱟ ᱠᱚᱫᱚ ᱡᱤᱭᱚᱱ ᱠᱟᱱᱟ, ᱱᱚᱰᱮ ᱡᱤᱭᱚᱱ ᱢᱮᱱᱟᱜᱼᱟ᱾ ᱟᱨ ᱚᱱᱟ ᱠᱟᱱ ᱫᱚ ᱡᱟ ᱡᱤᱭᱚᱱ ᱢᱮᱱᱟᱜᱼᱟ᱾ ᱚᱱᱟᱛᱮ ᱤᱥᱚᱨ ᱠᱟᱛᱷᱟ ᱵᱚᱱ ᱟᱸᱡᱚᱢᱟ, ᱢᱮᱱᱠᱷᱟᱱ ᱵᱟᱵᱚᱱ ᱦᱤᱲᱤᱧᱟ, ᱚᱱᱟ ᱟᱵᱚ ᱚᱱᱛᱚᱨ ᱵᱚᱱ ᱫᱚᱦᱚᱭ ᱢᱟ᱾ Praise the Lord. ᱟᱨ ᱛᱤᱱᱟᱹᱜ ᱤᱥᱚᱨ ᱠᱟᱛᱷᱟ ᱵᱚᱱ ᱟᱸᱡᱚᱢᱟ ᱟᱨ ᱚᱱᱛᱚᱨ ᱵᱚᱱ ᱫᱚᱦᱚᱭᱟ, ᱚᱱᱟ ᱟᱵᱚᱣᱟᱜ ᱢᱚᱡᱽ ᱦᱩᱭᱩᱜᱼᱟ᱾ ᱠᱟᱨᱚᱱ ᱵᱷᱤᱛᱤᱨ ᱨᱮ ᱢᱤᱫᱴᱮᱡ ᱠᱟᱛᱷᱟ ᱢᱮᱱᱟᱜᱼᱟ, ᱢᱤᱫᱴᱮᱡ ᱦᱚᱲᱟᱜ ᱵᱷᱤᱛᱤᱨ ᱨᱮ ᱪᱮᱫ ᱢᱮᱱᱟᱜᱼᱟ, ᱚᱱᱟᱜᱮ ᱵᱟᱨᱦᱮ ᱠᱷᱚᱱ ᱫᱚ ᱛᱩᱫᱩᱜᱼᱟ, ᱢᱟᱱᱮ ᱢᱚᱪᱟ ᱠᱷᱚᱡ ᱫᱚ᱾ ᱡᱩᱫᱤ ᱵᱷᱤᱛᱤᱨ ᱨᱮ ᱵᱟᱹᱲᱤᱡᱟᱜ ᱢᱮᱱᱟᱜ ᱠᱷᱟᱡ, ᱢᱚᱪᱟ ᱠᱷᱚᱡ ᱵᱟᱹᱲᱤᱡ ᱠᱟᱛᱷᱟ ᱛᱩᱫᱩᱜᱼᱟ᱾ ᱡᱩᱫᱤ ᱵᱷᱤᱛᱤᱨ ᱨᱮ ᱡᱩᱫᱤ ᱟᱢᱟᱜ ᱵᱚᱨᱫᱟᱱ ᱢᱮᱱᱟᱜ ᱠᱷᱟᱡ, ᱥᱟᱱᱛᱤ ᱢᱮᱱᱟᱜ ᱠᱷᱟᱡ, ᱤᱥᱚᱨ ᱠᱟᱛᱷᱟ ᱠᱚ ᱢᱮᱱᱟᱜ ᱠᱷᱟᱱ, ᱛᱚᱵᱮ ᱱᱚᱣᱟ ᱢᱚᱪᱟ ᱠᱷᱚᱱ ᱦᱚᱸ ᱥᱟᱱᱛᱤ ᱠᱟᱛᱷᱟ ᱛᱩᱫᱩᱜᱼᱟ, ᱵᱚᱨᱫᱟᱱ ᱠᱟᱛᱷᱟ ᱠᱚ ᱛᱩᱫᱩᱜᱼᱟ, ᱤᱥᱚᱨ ᱠᱟᱛᱷᱟ ᱠᱚ ᱛᱩᱫᱩᱜᱼᱟ᱾ ᱠᱟᱨᱚᱱ ᱪᱮᱫᱟᱜ? ᱵᱷᱤᱛᱤᱨ ᱱᱚᱣᱟ ᱠᱚ ᱢᱮᱱᱟᱜᱼᱟ᱾ ᱚᱱᱟ ᱠᱟᱨᱚᱱ ᱤᱥᱚᱨ ᱠᱟᱛᱷᱟ ᱛᱮ ᱟᱵᱚᱣᱟᱜ ᱚᱱᱛᱚᱨ ᱤᱥᱚᱨ ᱠᱟᱛᱷᱟ ᱛᱮᱵᱚᱱ ᱯᱮᱨᱮᱡᱚᱜ ᱢᱟ᱾ ᱤᱥᱚᱨ ᱠᱟᱛᱷᱟ ᱛᱮᱵᱚᱱ ᱯᱮᱨᱮᱡ ᱞᱮᱱᱠᱷᱟᱱ ᱛᱚ ᱢᱚᱪᱟ ᱠᱷᱚᱱ ᱤᱥᱚᱨ ᱠᱟᱛᱷᱟ ᱜᱮ ᱛᱩᱫᱩᱜᱼᱟ ᱟᱨ ᱟᱸᱡᱚᱢ ᱦᱚᱲ ᱦᱚᱸ ᱵᱚᱨᱫᱟᱱ ᱠᱚ ᱧᱟᱢᱟ᱾ ᱚᱱᱟᱛᱮ ᱟᱵᱚ ᱵᱚᱱ ᱡᱤᱢᱟᱹᱜ ᱢᱟ ᱢᱟᱹᱥᱤ ᱴᱷᱮᱡ, ᱟᱵᱚ ᱞᱩᱛᱩᱨ ᱵᱚᱱ ᱡᱷᱤᱡᱟ, ᱚᱱᱛᱚᱨ ᱵᱚᱱ ᱡᱷᱤᱡᱟ, ᱟᱨ ᱡᱤᱥᱩ ᱢᱟᱹᱥᱤ ᱟᱵᱚ ᱚᱱᱛᱚᱨ ᱵᱚᱱ ᱦᱮᱡ ᱦᱚᱪᱚᱭᱟ ᱟᱨ ᱵᱚᱱ ᱠᱟᱹᱢᱤ ᱦᱚᱪᱚᱭᱟ ᱡᱮ ᱟᱵᱚᱣᱟᱜ ᱡᱤᱵᱚᱱ ᱨᱮ᱾ ᱟᱨ ᱢᱮᱛᱟᱭᱟ, ᱯᱨᱚᱵᱷᱩ, ᱟᱢ ᱠᱟᱹᱢᱤ ᱢᱮ, ᱯᱨᱚᱵᱷᱩ, ᱟᱢᱟᱜ ᱤᱧᱟᱹᱜ ᱡᱤᱵᱚᱱ ᱨᱮ ᱠᱟᱹᱢᱤ ᱢᱮ ᱟᱨ ᱵᱮᱱᱟᱣᱤᱧ ᱢᱮ ᱟᱢ ᱞᱮᱠᱟ᱾ ᱱᱚᱣᱟ ᱫᱷᱟᱹᱨᱛᱤ ᱨᱮ ᱟᱵᱚ ᱵᱚᱱ ᱛᱟᱦᱮᱱᱟ ᱢᱟᱹᱥᱤ ᱞᱟᱹᱜᱤᱫ ᱟᱨ ᱱᱚᱰᱮ ᱵᱩᱞᱩᱝ ᱞᱮᱠᱟ ᱵᱚᱱ ᱦᱩᱭᱩᱜᱼᱟ, ᱡᱮᱢᱚᱱ ᱵᱚᱱ ᱥᱤᱵᱤᱞᱚᱜ, ᱡᱮᱢᱚᱱ ᱦᱚᱲ ᱟᱵᱚᱣᱟᱜ ᱵᱮᱵᱚᱦᱟᱨ, ᱟᱵᱚᱣᱟᱜ ᱨᱚᱲ ᱞᱟᱸᱫᱟ ᱛᱮ ᱦᱚᱲ ᱠᱩᱥᱤ ᱟᱨ ᱢᱚᱡᱽ ᱠᱚ ᱟᱹᱭᱠᱟᱹᱣ ᱡᱮᱢᱚᱱ᱾ ᱚᱱᱟ ᱠᱟᱨᱚᱱ ᱛᱮ ᱟᱵᱚᱣᱟᱜ ᱢᱚᱱ ᱚᱱᱛᱚᱨ ᱵᱚᱫᱚᱞ ᱠᱟᱛᱮ ᱢᱟᱹᱥᱤ ᱨᱮᱵᱚᱱ ᱡᱤᱢᱟᱹᱜᱼᱟ ᱟᱨ ᱩᱱᱤ ᱵᱚᱱ ᱢᱮᱛᱟᱭᱟ, ᱯᱨᱚᱵᱷᱩ, ᱟᱢ ᱴᱷᱮᱱ ᱡᱤᱢᱟᱹᱭᱮᱱᱟ, ᱟᱢ ᱜᱮ ᱟᱹᱭᱩᱨᱤᱧ ᱢᱮ ᱵᱟᱲᱮ᱾ ᱟᱹᱰᱤ ᱥᱟᱨᱦᱟᱣ ᱱᱤᱭᱟᱹ ᱥᱚᱢᱚᱭ ᱱᱚᱣᱟ ᱤᱥᱚᱨ ᱠᱟᱛᱷᱟ ᱟᱸᱡᱚᱢ ᱠᱟᱱᱛᱮ ᱤᱥᱚᱨ ᱟᱯᱮ ᱵᱷᱚᱨ ᱟᱯᱮ ᱢᱟ, ᱥᱮ ᱱᱚᱣᱟ ᱡᱤᱭᱚᱫ ᱠᱟᱛᱷᱟ ᱠᱟᱱᱟ᱾ ᱟᱨ ᱱᱚᱣᱟ ᱠᱟᱛᱷᱟ ᱟᱞᱚᱯᱮ ᱦᱤᱲᱤᱧᱟ, ᱟᱨ ᱟᱯᱮ ᱡᱟᱣᱜᱮ ᱫᱤᱥᱟᱹᱭ ᱯᱮ, ᱱᱚᱣᱟ ᱠᱟᱛᱷᱟ ᱯᱮ ᱟᱸᱡᱚᱢ ᱫᱟ, ᱟᱸᱡᱚᱢ ᱦᱚᱸ ᱟᱞᱚ ᱵᱟᱝ, ᱟᱯᱮ ᱱᱤᱡᱮ ᱛᱮᱦᱚᱸ ᱯᱟᱲᱦᱟᱣ ᱯᱮ ᱟᱨ ᱢᱟᱹᱥᱤ ᱨᱮ ᱥᱩᱨᱩᱜ ᱯᱮ, ᱟᱨ ᱱᱤᱱᱟᱹᱜ ᱜᱮ ᱠᱩᱥᱤ ᱥᱟᱱᱛᱤ ᱯᱮ ᱧᱟᱢᱟ᱾ ᱛᱚ ᱢᱟ ᱛᱚᱵᱮ ᱛᱮᱦᱮᱧᱟᱜ ᱤᱥᱚᱨ ᱠᱟᱛᱷᱟ ᱥᱟᱸᱫᱮᱥ ᱫᱚ ᱱᱚᱰᱮ ᱜᱮ ᱢᱩᱪᱟᱹᱫ ᱫᱟ, ᱟᱨ ᱦᱤᱡᱩᱜ ᱫᱤᱱ ᱨᱮ ᱟᱨᱦᱚᱸ ᱵᱚᱱ ᱧᱮᱞᱟ, ᱢᱚᱡᱽ ᱢᱚᱡᱽ ᱠᱟᱛᱷᱟ ᱵᱚᱱ ᱟᱸᱡᱚᱢᱟ᱾ ᱟᱨ ᱱᱟᱣᱟ ᱜᱮ ᱠᱷᱟᱡ ᱯᱮ ᱱᱚᱣᱟ ᱪᱮᱱᱮᱞ ᱨᱮ ᱛᱮᱦᱮᱧ ᱜᱮᱯᱮ ᱧᱮᱞᱮᱫ ᱠᱟᱱ ᱠᱷᱟᱡ, ᱵᱟᱯᱮ ᱥᱟᱵᱥᱠᱨᱟᱭᱤᱵ ᱠᱟᱜ ᱠᱷᱟᱡ ᱥᱟᱵᱥᱠᱨᱟᱭᱤᱵ ᱯᱮ, ᱟᱨ ᱡᱮᱢᱚᱱ ᱟᱯᱮ ᱦᱤᱡᱩᱜ ᱫᱤᱱ ᱨᱮ ᱟᱨᱦᱚᱸ ᱱᱟᱣᱟ ᱱᱟᱣᱟ ᱵᱷᱤᱰᱤᱭᱳ ᱯᱮ ᱧᱮᱞ᱾ ᱦᱤᱡᱩᱜ ᱫᱤᱱ ᱨᱮ ᱱᱟᱣᱟ ᱱᱟᱣᱟ ᱡᱟᱭᱜᱟᱧ ᱩᱫᱩᱜ ᱵᱚᱱᱟ, ᱟᱨᱦᱚᱸ ᱯᱨᱚᱵᱷᱩᱣᱟᱜ ᱠᱟᱹᱢᱤ ᱪᱮᱫ ᱞᱮᱠᱟ ᱪᱟᱞᱟᱜ ᱠᱟᱱᱟ, ᱟᱨ ᱚᱱᱟ ᱠᱚ ᱵᱤᱥᱚᱭ ᱛᱮᱧ ᱧᱮᱞᱟᱵᱚᱱ, ᱟᱨ ᱜᱟᱣᱟᱦᱤ ᱠᱚ ᱚᱠᱚᱭᱟᱜ ᱡᱤᱵᱚᱱ ᱨᱮ ᱪᱮᱫ ᱞᱮᱠᱟ ᱯᱚᱨᱤᱵᱚᱨᱛᱚᱱ ᱦᱮᱡ ᱠᱟᱱᱟ, ᱚᱱᱟ ᱠᱚᱦᱚᱸ ᱵᱚᱱ ᱧᱮᱞᱟ᱾ ᱛᱚ ᱱᱚᱣᱟ ᱪᱮᱱᱮᱞ ᱨᱮ ᱡᱚᱛᱚ ᱵᱚᱱ ᱧᱟᱢ ᱫᱟᱲᱮᱭᱟᱜᱼᱟ᱾ ᱛᱚ ᱤᱥᱚᱨ ᱟᱯᱮ ᱵᱷᱚᱨ ᱟᱯᱮ ᱢᱟ᱾ ᱢᱟ ᱛᱚᱵᱮ ᱢᱚᱡᱽ ᱛᱮ ᱛᱟᱦᱮᱱ ᱛᱟᱵᱚᱱ ᱯᱮ, ᱨᱟᱹᱥᱠᱟᱹ ᱛᱟᱦᱮᱱ ᱛᱟᱵᱚᱱ ᱯᱮ, ᱟᱨ ᱤᱥᱚᱨ ᱨᱮ ᱠᱚᱭ ᱡᱚᱝ ᱨᱮ ᱛᱟᱦᱮᱱ ᱛᱟᱵᱚᱱ ᱯᱮ᱾ ᱢᱟ ᱡᱚᱛᱚ ᱠᱚ ᱟᱯᱮ ᱤᱥᱚᱨ ᱵᱷᱚᱨ ᱟᱯᱮ ᱢᱟ, ᱡᱤᱥᱩ ᱢᱟᱹᱥᱤ ᱧᱩᱛᱩᱢ ᱛᱮ, ᱟᱢᱮᱱ᱾